ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱢᱮᱱᱠᱷᱟᱱ ᱱᱚᱣᱟ ᱫᱚ ᱢᱟᱨᱮ ᱵᱷᱤᱰᱤᱭᱳ ᱠᱟᱱᱟ᱾ ᱟᱹᱰᱤᱜᱟᱱ ᱦᱚᱲ ᱫᱚᱠᱚ ᱧᱮᱞ ᱞᱮᱜᱼᱟ, 3 ᱞᱟᱠᱷ, ᱢᱮᱱᱫᱚ 3 ᱞᱟᱠᱷ ᱪᱮᱛᱟᱱ ᱨᱮ ᱦᱚᱲ ᱫᱚᱠᱚ ᱧᱮᱞ ᱞᱮᱜᱼᱟ᱾ ᱢᱮᱱᱠᱷᱟᱱ ᱢᱤᱫᱴᱟᱝ ᱚᱥᱩᱵᱤᱫᱷᱟ ᱵᱚᱥᱚᱛᱚ, ᱢᱤᱫᱴᱟᱝ ᱯᱨᱚᱵᱞᱮᱢ ᱦᱩᱭᱮᱱ ᱠᱷᱟᱹᱛᱤᱨ ᱱᱚᱣᱟ ᱵᱷᱤᱰᱤᱭᱳ ᱟᱨ ᱢᱤᱫ ᱫᱷᱟᱣ ᱟᱯᱞᱳᱰ ᱦᱩᱭᱟᱹᱧ ᱠᱟᱱᱟ᱾ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱚᱞ ᱪᱤᱠᱤ ᱢᱤᱥᱚᱱ 2025᱾ ᱛᱚ ᱱᱚᱣᱟ ᱵᱷᱤᱰᱤᱭᱳ ᱨᱮ ᱵᱮᱠᱜᱨᱟᱣᱩᱱᱰ ᱢᱤᱭᱩᱡᱤᱠ ᱡᱟᱦᱟᱸᱧ ᱞᱟᱴᱷᱟ ᱞᱮᱜᱼᱟ, ᱚᱱᱟ ᱠᱚᱯᱤᱨᱟᱭᱤᱴ ᱦᱮᱡ ᱮᱱᱟ ᱤᱭᱩᱴᱩᱵᱽ ᱯᱟᱦᱴᱟ ᱠᱷᱚᱱ᱾ ᱚᱱᱟ ᱠᱷᱟᱹᱛᱤᱨ ᱚᱱᱟᱧ ᱢᱤᱭᱩᱴ ᱠᱮᱜᱼᱟ, ᱡᱚᱠᱷᱚᱱ ᱤᱧᱟᱹᱜ ᱵᱷᱚᱭᱮᱥ ᱦᱚᱸ ᱢᱤᱭᱩᱴ ᱮᱱᱟ᱾ ᱛᱚ ᱟᱹᱰᱤᱜᱟᱱ ᱦᱚᱲ ᱠᱚ ᱡᱚᱠᱷᱚᱱ ᱱᱚᱣᱟ ᱵᱷᱤᱰᱤᱭᱳ ᱠᱚ ᱧᱮᱞᱮᱜᱼᱟ, ᱛᱟᱞᱟ ᱨᱮᱱᱟᱜ ᱵᱷᱚᱭᱮᱥ ᱫᱚ ᱵᱟᱠᱚ ᱟᱸᱡᱚᱢ ᱧᱟᱢᱮᱜᱼᱟ᱾ ᱩᱱᱠᱩ ᱠᱚ ᱞᱟᱹᱭᱮᱜᱼᱟ, ᱪᱮᱫᱟᱜ ᱪᱚᱝ ᱟᱞᱮ ᱵᱟᱝᱞᱮ ᱟᱸᱡᱚᱢ ᱫᱟᱲᱮᱭᱟᱜ ᱠᱟᱱᱟ ᱱᱚᱣᱟ ᱵᱷᱤᱰᱤᱭᱳ ᱨᱮᱱᱟᱜ ᱵᱷᱚᱭᱮᱥ᱾ ᱛᱚ ᱟᱹᱞᱤᱧ ᱡᱚᱠᱷᱚᱱ ᱞᱤᱧ ᱟᱸᱡᱚᱢ ᱠᱮᱜᱼᱟ, ᱩᱱ ᱡᱚᱠᱷᱚᱱ ᱞᱤᱧ ᱴᱷᱤᱠᱟᱹ ᱠᱮᱜᱼᱟ ᱛᱟᱞᱟᱨᱮ ᱡᱟᱦᱟᱸ ᱵᱷᱟᱹᱜᱤ ᱵᱷᱟᱹᱜᱤ ᱠᱟᱛᱷᱟ ᱛᱟᱦᱮᱸ ᱠᱟᱱᱟ ᱟᱹᱞᱤᱧ ᱯᱟᱦᱴᱟ ᱠᱷᱚᱱ ᱥᱟᱶᱛᱟ ᱵᱟᱠᱷᱨᱟᱛᱮ, ᱚᱱᱟ ᱠᱟᱛᱷᱟ ᱠᱚᱜᱮ ᱢᱤᱭᱩᱴ ᱟᱠᱟᱱᱟ᱾ ᱚᱱᱟ ᱠᱷᱟᱹᱛᱤᱨ ᱟᱹᱰᱤᱜᱟᱱ ᱩᱭᱦᱟᱹᱨ ᱛᱤᱭᱳᱜ ᱠᱟᱛᱮ ᱱᱚᱣᱟ ᱵᱷᱤᱰᱤᱭᱳ ᱰᱟᱣᱩᱱᱞᱳᱰ ᱠᱟᱛᱮ ᱟᱨ ᱢᱤᱫ ᱫᱷᱟᱣ ᱞᱤᱧ ᱟᱯᱞᱳᱰᱮᱜᱼᱟ᱾ ᱡᱟᱦᱟᱸᱭ ᱠᱚᱯᱮ ᱧᱮᱞ ᱠᱟᱜᱼᱟ, ᱟᱨ ᱢᱤᱫ ᱫᱷᱟᱣ ᱧᱮᱞ ᱛᱟᱵᱚᱱ ᱯᱮ, ᱪᱮᱫᱟᱜ ᱥᱮ ᱫᱩᱥᱨᱟᱹ ᱯᱮ ᱩᱭᱦᱟᱹᱨ ᱛᱤᱭᱳᱜ ᱫᱟᱲᱮᱭᱟᱜᱼᱟ ᱪᱮᱫ ᱠᱟᱛᱷᱟ ᱛᱟᱦᱮᱸ ᱠᱟᱱᱟ ᱱᱚᱣᱟ ᱵᱷᱤᱰᱤᱭᱳ ᱨᱮ᱾ ᱟᱨ ᱡᱟᱦᱟᱸᱭ ᱠᱚ ᱵᱟᱝ ᱯᱮ ᱧᱮᱞ ᱠᱟᱜᱼᱟ, ᱧᱮᱞ ᱛᱟᱵᱚᱱ ᱯᱮ ᱱᱤᱦᱟᱹᱛᱤ ᱜᱮ᱾ ᱟᱨ ᱡᱟᱦᱟᱸᱭ ᱠᱚᱯᱮ ᱧᱮᱞ ᱠᱟᱜᱼᱟ, ᱵᱟᱝ ᱯᱮ ᱧᱮᱞ ᱠᱟᱜᱼᱟ, ᱡᱷᱚᱛᱚ ᱦᱚᱲ ᱜᱮ ᱱᱚᱣᱟ ᱵᱷᱤᱰᱤᱭᱳ ᱫᱚ ᱥᱮᱭᱟᱨ ᱛᱟᱵᱚᱱ ᱯᱮ, ᱡᱮᱢᱚᱱ ᱟᱵᱚ ᱵᱷᱟᱨᱚᱛ ᱫᱤᱥᱚᱢ ᱛᱟᱞᱟᱨᱮ ᱟᱨ ᱵᱟᱝ ᱡᱟᱦᱟᱸ ᱠᱚᱨᱮ ᱜᱮ ᱟᱵᱚ ᱥᱟᱱᱛᱟᱲ ᱦᱚᱯᱚᱱ ᱢᱮᱱᱟᱜ ᱠᱚᱣᱟ, ᱡᱷᱚᱛᱚ ᱦᱚᱲ ᱴᱷᱮᱡ ᱱᱚᱣᱟ ᱢᱮᱥᱮᱡᱽ ᱪᱤᱠᱟᱹᱛᱮ ᱥᱮᱴᱮᱨᱚᱜᱼᱟ᱾ ᱟᱨ ᱱᱚᱣᱟ ᱵᱷᱤᱰᱤᱭᱳ ᱫᱚ ᱠᱚᱢᱮᱰᱤ ᱟᱠᱟᱨ ᱛᱮ ᱟᱞᱚᱯᱮ ᱦᱟᱛᱟᱣ ᱛᱟᱵᱚᱱᱟ᱾ ᱱᱚᱣᱟ ᱫᱚ ᱥᱤᱨᱤᱭᱟᱥᱞᱤ ᱥᱟᱶᱛᱟ ᱵᱟᱠᱷᱨᱟ ᱵᱷᱤᱰᱤᱭᱳ ᱠᱟᱱᱟ᱾ ᱟᱨ ᱡᱟᱦᱟᱸ ᱠᱟᱛᱷᱟ ᱞᱤᱧ ᱢᱮᱱᱮᱜᱼᱟ, ᱱᱚᱣᱟ ᱠᱟᱛᱷᱟ ᱪᱮᱛᱟᱱ ᱨᱮ ᱥᱟᱱᱟᱢ ᱠᱚᱜᱮ ᱱᱟᱥᱮᱱᱟᱜ ᱵᱚᱱ ᱩᱭᱦᱟᱹᱨ ᱧᱚᱜᱽ ᱢᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱮ ᱵᱟ, ᱤᱧ ᱫᱚ ᱥᱠᱩᱞ ᱤᱧ ᱪᱟᱞᱟᱜ ᱠᱟᱱᱟ ᱟᱨ ᱟᱢ ᱵᱟᱠᱷᱨᱟ ᱫᱟᱠᱟ ᱩᱛᱩ ᱠᱚᱧ ᱤᱥᱤᱱ ᱦᱚᱴᱚ ᱠᱟᱜᱼᱟ, ᱡᱚᱢ ᱢᱮ ᱦᱟᱸᱜ᱾ ᱪᱮᱫ ᱮᱢ ᱞᱟᱹᱭ ᱠᱮᱜᱼᱟ? ᱥᱠᱩᱞᱮᱢ ᱪᱟᱞᱟᱜ ᱠᱟᱱᱟ? ᱥᱠᱩᱞ ᱠᱚ ᱪᱟᱞᱟᱣ ᱵᱟᱝ ᱦᱩᱭᱩᱜᱼᱟ, ᱢᱮᱨᱚᱢ ᱜᱩᱯᱤ ᱫᱚ ᱚᱠᱚᱭ ᱪᱟᱞᱟᱜᱼᱟᱭ? ᱵᱟᱵᱟ, ᱟᱢ ᱢᱟ ᱥᱟᱨᱟ ᱜᱷᱟᱹᱲᱤ ᱵᱩᱞ ᱨᱮᱜᱮᱢ ᱛᱟᱦᱮᱸᱭᱮᱱᱟ, ᱟᱢ ᱦᱚᱸᱛᱚ ᱢᱮᱨᱚᱢ ᱢᱟᱢ ᱧᱮᱞ ᱫᱟᱲᱮᱭᱟᱠᱚ ᱜᱮᱭᱟ᱾ ᱪᱮᱫ ᱮᱢ ᱞᱟᱹᱭ ᱠᱮᱜᱼᱟ? ᱤᱧᱤᱧ ᱧᱮᱞ ᱠᱚᱣᱟ ᱢᱮᱨᱚᱢ? ᱟᱢ ᱵᱟᱵᱟ ᱪᱮᱛᱟᱱ ᱨᱮ ᱡᱚᱵᱟᱵᱮᱢ ᱮᱢᱮᱜᱼᱟ? ᱥᱠᱩᱞ ᱪᱟᱞᱟᱜ ᱠᱚ ᱵᱟᱝ ᱦᱩᱭᱩᱜᱼᱟ, ᱢᱮᱨᱚᱢ ᱤᱫᱤ ᱠᱚᱢ ᱞᱚᱜᱚᱱ᱾ ᱵᱟᱵᱟ, ᱤᱧ ᱫᱚ ᱢᱮᱨᱚᱢ ᱜᱩᱯᱤ ᱠᱚᱫᱚ ᱟᱞᱚᱢ ᱵᱷᱮᱡᱟᱹᱧᱟ᱾ ᱤᱧ ᱨᱤᱱ ᱜᱟᱛᱮ ᱜᱤᱫᱽᱨᱟᱹ ᱠᱚ ᱡᱚᱛᱚ ᱤᱥᱠᱩᱞ ᱠᱚ ᱪᱟᱞᱟᱜ ᱠᱟᱱᱟ, ᱤᱧ ᱫᱚ ᱢᱮᱨᱚᱢ ᱜᱩᱯᱤᱢ ᱵᱷᱮᱡᱟᱹᱧ ᱠᱟᱱᱟ᱾ ᱡᱟᱦᱟᱱᱟᱜ ᱫᱚ ᱢᱟᱱᱟᱧ ᱢᱮ, ᱢᱮᱱᱠᱷᱟᱱ ᱚᱞᱚᱜ ᱫᱚ ᱟᱞᱚᱢ ᱢᱟᱱᱟᱧᱟ᱾ ᱟᱢ ᱜᱤᱫᱽᱨᱟᱹ ᱟᱹᱰᱤ ᱡᱳᱨᱮᱢ ᱡᱚᱵᱟᱵᱮᱜᱼᱟ ᱤᱧ ᱪᱮᱛᱟᱱ ᱨᱮ᱾ ᱛᱷᱤᱨᱚᱜ ᱠᱟᱱᱟᱢ ᱥᱮ ᱫᱩᱥᱨᱟᱹ ᱞᱟᱝ ᱪᱮᱴᱟᱜᱮᱫ ᱢᱮᱭᱟ? ᱦᱩᱰᱤᱧ ᱦᱩᱰᱤᱧ ᱜᱤᱫᱽᱨᱟᱹ ᱤᱧ ᱪᱮᱛᱟᱱ ᱨᱮ ᱡᱚᱵᱟᱵᱮᱢ ᱮᱢᱮᱜᱼᱟ ᱵᱟ? ᱟᱢ ᱟᱭᱳ ᱵᱚᱸᱜᱟ ᱛᱟᱞᱟᱭᱮᱱ ᱛᱟᱭᱚᱢ ᱤᱧ ᱜᱮᱛᱚ ᱟᱢ ᱜᱤᱫᱽᱨᱟᱹ ᱠᱷᱚᱱᱤᱧ ᱦᱟᱨᱟ ᱠᱟᱜ ᱢᱮᱭᱟ᱾ ᱟᱨᱦᱚᱸ ᱪᱮᱫ ᱤᱧᱟᱹᱜ ᱠᱟᱛᱷᱟ ᱵᱟᱢ ᱟᱸᱡᱚᱢᱮᱜᱼᱟ? ᱟᱸᱡᱚᱢ ᱛᱮ ᱦᱩᱭᱩᱜᱼᱟ᱾ ᱤᱧ ᱚᱠᱟᱧ ᱞᱟᱹᱭᱟ, ᱚᱱᱟ ᱜᱮ ᱦᱩᱭᱩᱜᱼᱟ᱾ ᱱᱤᱛᱚᱜ ᱟᱢ ᱢᱮᱨᱚᱢ ᱜᱩᱯᱤ ᱥᱮᱱᱚᱜ ᱢᱮ, ᱚᱞᱚᱜ ᱠᱚ ᱪᱟᱞᱟᱣ ᱵᱟᱝ ᱦᱩᱭᱩᱜᱼᱟ᱾ ᱟᱨᱮ, ᱚᱠᱚᱭ ᱜᱤᱫᱽᱨᱟᱹ ᱩᱱᱟᱹᱜ ᱡᱳᱨ ᱫᱚᱭ ᱨᱟᱜᱮᱜᱼᱟ? ᱦᱟᱯᱮ ᱥᱮ, ᱥᱩᱨᱤᱧ ᱪᱟᱞᱟᱣ ᱞᱮᱱ ᱜᱮ᱾ ᱵᱤᱴᱤ, ᱪᱮᱫᱟᱜ ᱟᱢ ᱫᱚᱢ ᱨᱟᱜᱮᱜᱼᱟ? ᱪᱮᱫ ᱮᱢ ᱪᱤᱠᱟᱹ ᱟᱠᱟᱱᱟ? ᱤᱧ ᱵᱟᱵᱟᱭ ᱫᱟᱞᱤᱧ ᱠᱟᱱᱟᱭ, ᱤᱥᱠᱩᱞ ᱵᱟᱭ ᱪᱟᱞᱟᱣ ᱦᱚᱪᱚᱣᱟᱹᱧ ᱠᱟᱱᱟᱭ᱾ ᱡᱤᱛᱩ ᱫᱟ, ᱵᱤᱴᱤ ᱡᱟᱦᱟᱸ ᱠᱟᱛᱷᱟᱭ ᱞᱟᱹᱭᱮᱜᱼᱟᱭ, ᱱᱚᱣᱟ ᱠᱟᱛᱷᱟ ᱫᱚ ᱪᱮᱫ ᱥᱟᱹᱨᱤ? ᱮᱭᱟ ᱦᱳᱭ, ᱱᱚᱣᱟ ᱠᱟᱛᱷᱟ ᱫᱚ ᱥᱟᱹᱨᱤ ᱠᱟᱛᱷᱟ ᱜᱮ᱾ ᱮᱭᱟ, ᱚᱲᱟᱜ ᱨᱮ ᱢᱮᱨᱚᱢ ᱦᱮᱱᱟᱜ ᱠᱚᱣᱟ, ᱢᱮᱨᱚᱢ ᱜᱩᱯᱤ ᱵᱟᱝ ᱥᱮᱱ ᱠᱟᱛᱮᱫ ᱤᱥᱠᱩᱞᱮ ᱪᱟᱞᱟᱣ ᱥᱟᱱᱟᱭᱮ ᱠᱟᱱᱟ᱾ ᱮᱭᱟ, ᱤᱥᱠᱩᱞ ᱨᱮ ᱪᱟᱞᱟᱣ ᱠᱟᱛᱮᱫ ᱪᱮᱫ ᱦᱩᱭᱩᱜᱼᱟ? ᱚᱞ ᱠᱟᱛᱮᱫ ᱪᱮᱫ ᱮ ᱪᱤᱠᱟᱹᱭᱟᱭ ᱱᱩᱭ ᱜᱤᱫᱽᱨᱟᱹ ᱫᱚ? ᱪᱷᱤ ᱡᱤᱛᱩ ᱫᱟ, ᱪᱷᱤ! ᱟᱢᱟᱜ ᱵᱚᱦᱚᱜ ᱨᱮ ᱱᱚᱝᱠᱟᱱ ᱩᱭᱦᱟᱹᱨ ᱢᱮᱱᱟᱜᱼᱟ, ᱤᱧ ᱢᱟ ᱵᱷᱟᱹᱵᱤ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱮᱭᱟ, ᱢᱟᱲᱟᱝ ᱫᱚ ᱵᱟᱠᱷᱟᱡ ᱟᱯᱮ ᱠᱚ ᱵᱟᱯᱮ ᱚᱞ ᱯᱟᱲᱦᱟᱣ ᱞᱮᱱᱟ, ᱚᱱᱟᱛᱮ ᱵᱚᱠᱟ ᱯᱮ ᱛᱟᱦᱮᱸ ᱠᱟᱱᱟ᱾ ᱱᱟᱦᱟᱜ ᱡᱩᱜᱽ ᱨᱮᱫᱚ ᱡᱷᱚᱛᱚ ᱦᱚᱲ ᱠᱚ ᱚᱞ ᱯᱟᱲᱦᱟᱜ ᱠᱟᱱᱟ᱾ ᱟᱢᱤᱡ ᱦᱚᱯᱚᱱ ᱮᱨᱟ ᱦᱚᱸ ᱩᱱᱠᱩ ᱧᱮᱞᱛᱮ ᱠᱚᱢ ᱥᱮ ᱠᱚᱢ ᱤᱥᱠᱩᱞ ᱛᱮ ᱵᱷᱮᱡᱟᱭ ᱢᱮ, ᱚᱱᱟ ᱦᱚᱸ ᱵᱟᱢ ᱠᱚᱨᱟᱣᱮᱜᱼᱟ᱾ ᱢᱮᱨᱚᱢ ᱜᱩᱯᱤᱢ ᱵᱷᱮᱡᱟᱭᱮ ᱠᱟᱱᱟ᱾ ᱟᱢ ᱫᱚ ᱛᱤᱥᱮᱢ ᱥᱩᱫᱷᱨᱟᱹᱜᱼᱟ ᱢᱟᱥᱮ? ᱮᱭᱟ, ᱱᱮᱛᱟᱨ ᱨᱮᱦᱚᱸ ᱦᱚᱲ ᱠᱚ ᱧᱮᱞᱛᱮ ᱨᱮᱦᱚᱸ ᱠᱟᱹᱴᱤᱡ ᱪᱟᱞᱟᱠ ᱧᱚᱜᱚᱜ ᱯᱮ᱾ ᱪᱮᱫ ᱦᱩᱭᱩᱜᱼᱟ? ᱵᱟᱝᱟ, ᱵᱟᱝᱟ, ᱪᱮᱫ ᱦᱩᱭᱩᱜᱼᱟ ᱚᱞ ᱯᱟᱲᱦᱟᱣ ᱠᱟᱛᱮ? ᱞᱟᱹᱭ ᱢᱮᱥᱮ ᱛᱚᱵᱮ᱾ ᱮᱭᱟ ᱡᱤᱛᱩ ᱫᱟ, ᱟᱢ ᱢᱟ ᱥᱟᱨᱟ ᱜᱷᱟᱹᱲᱤ ᱵᱷᱩᱞ ᱨᱮᱜᱮᱢ ᱛᱟᱦᱮᱱ᱾ ᱪᱤᱠᱟᱹᱢ ᱴᱷᱤᱠᱟᱹᱭᱟ ᱚᱞ ᱯᱟᱲᱦᱟᱣ ᱠᱟᱛᱮ ᱫᱚ ᱪᱮᱫ ᱦᱩᱭᱩᱜᱼᱟ? ᱡᱟᱦᱟᱸ ᱛᱤᱱᱟᱹᱜ ᱦᱚᱲ ᱠᱚ ᱢᱟᱨᱟᱝ ᱟᱠᱟᱱᱟ, ᱩᱱᱠᱩ ᱫᱚ ᱡᱚᱛᱚ ᱚᱞ ᱯᱟᱲᱦᱟᱣ ᱠᱟᱛᱮ ᱜᱮᱠᱚ ᱢᱟᱨᱟᱝ ᱟᱠᱟᱱᱟ, ᱵᱩᱡᱷᱟᱹᱣ ᱠᱮᱜᱼᱟᱢ? ᱟᱢ ᱞᱮᱠᱟ ᱵᱚᱠᱟ ᱟᱨ ᱢᱩᱨᱩᱠᱮᱢ ᱛᱟᱦᱮᱱ ᱠᱷᱟᱱ ᱫᱚ ᱫᱩᱱᱤᱭᱟᱹ ᱨᱮ ᱛᱤᱥ ᱨᱮᱦᱚᱸ ᱢᱟᱨᱟᱝ ᱦᱚᱲ ᱫᱚ ᱵᱟᱢ ᱵᱮᱱᱟᱣ ᱫᱟᱲᱮᱭᱟᱜᱼᱟ᱾ ᱡᱤᱛᱩ ᱫᱟ, ᱵᱩᱡᱷᱟᱹᱜ ᱢᱮ ᱡᱤᱛᱩ ᱫᱟ, ᱵᱩᱡᱷᱟᱹᱜ ᱢᱮ᱾ ᱱᱤᱛᱚᱜ ᱦᱚᱸ ᱚᱠᱛᱚ ᱢᱮᱱᱟᱜ ᱜᱮᱭᱟ᱾ ᱟᱢᱤᱡ ᱦᱚᱯᱚᱱ ᱮᱨᱟ ᱡᱩᱫᱤ ᱤᱥᱠᱩᱞ ᱵᱷᱮᱡᱟ ᱠᱟᱛᱮ ᱚᱞ ᱯᱟᱲᱦᱟᱣ ᱠᱟᱛᱮ ᱢᱟᱨᱟᱝ ᱦᱚᱲ ᱢᱤᱫ ᱫᱤᱱ ᱦᱤᱞᱳᱜ ᱮᱢ ᱵᱮᱱᱟᱣᱮᱭᱟ, ᱛᱚᱵᱮ ᱟᱢᱟᱜ ᱧᱩᱛᱩᱢ ᱜᱮ ᱪᱮᱛᱟᱱ ᱥᱮᱱᱮ ᱨᱟᱠᱟᱵ ᱛᱟᱢᱟᱭ᱾ ᱮᱭᱟ ᱨᱚᱜᱷᱩ ᱫᱟ, ᱟᱵᱚ ᱢᱟ ᱨᱮᱸᱜᱮᱡ ᱦᱚᱲ, ᱚᱱᱟᱛᱮ ᱤᱧ ᱫᱚ ᱦᱚᱯᱚᱱ ᱮᱨᱟᱧ ᱛᱤᱧ ᱫᱚ ᱵᱟᱹᱧ ᱵᱷᱮᱡᱟᱭᱮ ᱠᱟᱱᱟ ᱤᱥᱠᱩᱞ ᱫᱚ, ᱚᱞ ᱠᱟᱛᱮ ᱪᱮᱫ ᱠᱚᱭ ᱪᱤᱠᱟᱹᱭᱟᱭ, ᱚᱱᱟᱛᱮ ᱢᱮᱨᱚᱢ ᱜᱩᱯᱤᱧ ᱵᱷᱮᱡᱟᱭᱮ ᱠᱟᱱᱟ᱾ ᱦᱚᱯᱚᱱ ᱮᱨᱟᱢ ᱛᱟᱢ ᱚᱞᱚᱜ ᱵᱟᱢ ᱵᱷᱮᱡᱟᱭ ᱠᱟᱱᱟ, ᱱᱚᱣᱟ ᱜᱮ ᱡᱤᱛᱩ ᱫᱟ ᱟᱹᱰᱤ ᱢᱟᱨᱟᱝ ᱮᱢ ᱵᱷᱩᱞᱮᱜᱼᱟ᱾ ᱢᱤᱫ ᱫᱤᱱ ᱦᱤᱞᱳᱜ ᱡᱚᱠᱷᱚᱱ ᱱᱚᱣᱟ ᱥᱤᱠᱷᱱᱟᱹᱛ ᱥᱚᱢᱟᱡᱽ ᱩᱱᱤ ᱠᱩᱲᱤ ᱜᱤᱫᱽᱨᱟᱹ ᱢᱟᱨᱟᱝ ᱮᱱ ᱯᱚᱨᱮ ᱠᱩᱞᱤᱭᱮᱭᱟᱭ, "ᱟᱢ ᱪᱮᱫ ᱚᱞᱚᱜ ᱮᱢ ᱵᱟᱲᱟᱭᱟ?" ᱩᱱᱤ ᱠᱩᱲᱤ ᱜᱤᱫᱽᱨᱟᱹ ᱤᱱ ᱦᱤᱞᱳᱜ ᱞᱟᱡᱟᱣ ᱮ ᱵᱩᱡᱷᱟᱹᱣᱟᱭ᱾ ᱱᱚᱣᱟ ᱠᱟᱛᱷᱟ ᱛᱤᱥᱮᱢ ᱩᱭᱦᱟᱹᱨ ᱠᱟᱜᱼᱟ? ᱮᱭᱟ ᱨᱚᱜᱷᱩ, ᱟᱢ ᱡᱟᱦᱟᱸ ᱠᱟᱛᱷᱟᱢ ᱞᱟᱹᱭᱮᱜᱼᱟ ᱚᱱᱟ ᱢᱟ ᱴᱷᱤᱠ ᱠᱟᱛᱷᱟ ᱜᱮ᱾ ᱢᱮᱱᱠᱷᱟᱱ ᱪᱮᱫ ᱟᱫᱚᱧ ᱪᱤᱠᱟᱹᱭᱟ ᱢᱟᱥᱮ ᱞᱟᱹᱭ ᱢᱮ? ᱟᱢ ᱜᱮ ᱛᱚᱵᱮ ᱵᱩᱫᱷᱤ ᱤᱢᱟᱹᱧ ᱢᱮ, ᱪᱮᱫ ᱤᱧ ᱪᱤᱠᱟᱹᱭᱟ? ᱮᱭᱟ ᱡᱤᱛᱩ ᱫᱟ, ᱟᱯᱮ ᱞᱮᱠᱟᱱ ᱦᱚᱲ ᱫᱤᱥᱟᱹ ᱩᱫᱩᱜ ᱮᱢ ᱵᱟᱠᱷᱨᱟ ᱟᱞᱮ ᱞᱮᱠᱟᱱ ᱢᱟᱹᱱᱢᱤ ᱢᱮᱱᱟᱜ ᱠᱚᱣᱟ᱾ ᱡᱤᱛᱩ ᱫᱟ, ᱱᱟᱦᱟᱜ ᱡᱩᱜᱽ ᱨᱮ ᱚᱞ ᱯᱟᱲᱦᱟᱣ ᱫᱚ ᱱᱤᱦᱟᱹᱛᱤ ᱜᱮ ᱞᱟᱹᱠᱛᱤ ᱠᱟᱱᱟ, ᱪᱮᱫᱟᱜ ᱥᱮ ᱚᱞᱚᱜ ᱛᱟᱦᱮᱱ ᱠᱷᱟᱱ ᱫᱤᱥᱚᱢ ᱢᱟᱨᱥᱟᱞ ᱜᱮ ᱧᱮᱞᱚᱜᱼᱟ, ᱟᱨ ᱡᱩᱫᱤ ᱚᱞᱚᱜ ᱵᱟᱹᱱᱩᱜᱼᱟ, ᱫᱤᱥᱚᱢ ᱧᱩᱛᱟᱹᱛ ᱜᱮ ᱧᱮᱞᱚᱜᱼᱟ᱾ ᱥᱟᱹᱨᱤ ᱜᱮᱭᱟ ᱨᱩᱜᱷᱩ, ᱤᱧ ᱫᱚ ᱦᱟᱺᱰᱤ ᱯᱟᱹᱨᱣᱟᱹ ᱧᱩ ᱠᱟᱛᱮᱫ ᱱᱚᱣᱟ ᱫᱤᱥ ᱦᱩᱫᱤᱥ ᱠᱚᱫᱚᱧ ᱟᱫ ᱪᱟᱵᱟ ᱞᱮᱫᱼᱟ᱾ ᱮᱭᱟ ᱡᱤᱛᱩ ᱫᱟ, ᱟᱢᱮᱢ ᱵᱟᱲᱟᱭᱟ ᱥᱮ ᱵᱟᱝᱟ, ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱜᱚᱢᱠᱮ ᱛᱤᱠᱤᱱ ᱚᱞ ᱨᱚᱲ ᱫᱷᱚᱨᱚᱢ ᱪᱮᱛᱟᱱ ᱨᱮ ᱢᱤᱫ ᱯᱚᱫ ᱠᱟᱛᱷᱟ ᱠᱤᱱ ᱢᱮᱱ ᱞᱮᱫᱼᱟ᱾ ᱚᱞ ᱡᱩᱫᱤ ᱢᱮᱱᱟᱜ ᱛᱟᱢᱟ, ᱨᱚᱲ ᱦᱚᱸ ᱢᱮᱱᱟᱜᱼᱟ, ᱨᱚᱲ ᱡᱩᱫᱤ ᱢᱮᱱᱟᱜ ᱛᱟᱢᱟ, ᱫᱷᱚᱨᱚᱢ ᱦᱚᱸ ᱢᱮᱱᱟᱜ ᱛᱟᱢᱟ, ᱟᱨ ᱫᱷᱚᱨᱚᱢ ᱡᱩᱫᱤ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞ ᱠᱟᱛᱷᱟ ᱪᱮᱫᱟᱜ ᱩᱱᱠᱤᱱ ᱯᱩᱭᱞᱩ ᱨᱮᱠᱤᱱ ᱞᱟᱹᱭ ᱠᱮᱜᱼᱟ? ᱪᱮᱫᱟᱜ ᱥᱮ ᱚᱞ ᱡᱩᱫᱤ ᱯᱩᱭᱞᱩ ᱵᱟᱝ ᱛᱟᱦᱮᱱᱟ, ᱛᱚᱵᱮ ᱫᱚ ᱪᱮᱫ ᱦᱚᱸ ᱵᱟᱭ ᱦᱩᱭᱩᱜᱼᱟ᱾ ᱚᱞᱚᱜ ᱡᱩᱫᱤᱢ ᱵᱟᱲᱟᱭᱟ, ᱛᱚᱵᱮ ᱫᱚ ᱨᱚᱲ ᱦᱚᱸᱢ ᱪᱮᱫᱚᱜᱼᱟ, ᱨᱚᱲ ᱡᱩᱫᱤᱢ ᱵᱟᱲᱟᱭᱟ, ᱛᱚᱵᱮ ᱫᱷᱚᱨᱚᱢ ᱥᱮᱱᱮᱢ ᱪᱟᱞᱟᱜᱼᱟ, ᱫᱷᱚᱨᱚᱢᱮᱢ ᱧᱮᱞ ᱛᱟᱢᱟ, ᱟᱨ ᱡᱩᱫᱤ ᱫᱷᱚᱨᱚᱢ ᱵᱟᱧᱪᱟᱣᱮᱢ ᱫᱚᱦᱚᱭᱟ, ᱛᱚᱵᱮ ᱫᱚ ᱢᱤᱫ ᱫᱤᱱ ᱦᱤᱞᱳᱜ ᱟᱢ ᱦᱚᱸ ᱵᱟᱧᱪᱟᱣᱮᱢ ᱛᱟᱦᱮᱱᱟ᱾ ᱟᱨ ᱡᱟᱦᱟᱸ ᱛᱤᱥ ᱡᱩᱫᱤ ᱚᱞᱮᱢ ᱟᱫ ᱠᱮᱜᱼᱟ, ᱛᱚᱵᱮ ᱫᱚ ᱨᱚᱲ ᱦᱚᱸ ᱟᱡ ᱟᱡ ᱛᱮᱜᱮ ᱟᱫᱚᱜᱼᱟ, ᱟᱨ ᱨᱚᱲᱮᱢ ᱟᱫ ᱠᱮᱜᱼᱟ, ᱛᱚᱵᱮ ᱫᱚ ᱫᱷᱚᱨᱚᱢ ᱦᱚᱸ ᱟᱡ ᱟᱡ ᱛᱮ ᱟᱫᱚᱜᱼᱟ, ᱢᱩᱪᱟᱹᱫ ᱨᱮ ᱟᱢ ᱦᱚᱸᱢ ᱟᱫᱚᱜᱼᱟ᱾ ᱚᱱᱟᱛᱮ ᱥᱟᱱᱟᱢ ᱠᱚᱴᱷᱮᱡ ᱱᱮᱦᱚᱨ ᱛᱟᱦᱮᱱᱟ, ᱡᱟᱦᱟᱸᱭ ᱠᱚ ᱡᱟᱦᱟᱱᱟᱜ ᱠᱚᱛᱮ ᱜᱮ ᱚᱞᱚᱜ ᱛᱟᱵᱚᱱ ᱯᱮ, ᱠᱚᱱᱵᱷᱮᱱᱴ ᱠᱚᱨᱮ ᱚᱞᱚᱜ ᱛᱟᱵᱚᱱ ᱯᱮ, ᱤᱝᱞᱤᱥ ᱠᱚ, ᱦᱤᱱᱫᱤ ᱠᱚ, ᱵᱟᱝᱞᱟ ᱠᱚ, ᱩᱲᱤᱭᱟᱹ ᱠᱚ, ᱡᱟᱦᱟᱱᱟᱜ ᱠᱚᱛᱮ ᱜᱮ ᱚᱞᱚᱜ ᱛᱟᱵᱚᱱ ᱯᱮ, ᱢᱮᱱᱠᱷᱟᱱ ᱯᱩᱭᱞᱩ ᱫᱚ ᱚᱞᱪᱤᱠᱤ ᱚᱞ ᱪᱮᱫᱚᱜ ᱛᱟᱵᱚᱱ ᱯᱮ, ᱤᱱᱟᱹ ᱯᱚᱨᱮ ᱮᱴᱟᱜ ᱞᱮᱝᱜᱩᱭᱮᱡᱽ ᱚᱞ ᱫᱚ ᱪᱮᱫᱚᱜ ᱛᱟᱵᱚᱱ ᱯᱮ᱾ ᱚᱱᱠᱟᱜᱮ ᱨᱚᱲ ᱦᱚᱸ ᱯᱩᱭᱞᱩ ᱫᱚ ᱥᱟᱱᱛᱟᱲ ᱛᱮ ᱨᱚᱲ ᱪᱮᱫᱚᱜ ᱛᱟᱵᱚᱱ ᱯᱮ, ᱤᱱᱟᱹ ᱯᱚᱨᱮ ᱮᱴᱟᱜ ᱞᱮᱝᱜᱩᱭᱮᱡᱽ ᱛᱮ ᱨᱚᱲ ᱫᱚ ᱪᱮᱫᱚᱜ ᱛᱟᱵᱚᱱ ᱯᱮ᱾ ᱟᱨ ᱡᱩᱫᱤ ᱡᱟᱦᱟᱸ ᱛᱤᱥ ᱱᱚᱣᱟ ᱚᱞ ᱨᱚᱲ ᱫᱷᱚᱨᱚᱢ ᱟᱢ ᱯᱩᱨᱟᱹᱯᱩᱨᱤᱢ ᱫᱮᱭᱟ ᱩᱛᱟᱹᱨ ᱠᱮᱜᱼᱟ, ᱟᱫ ᱩᱛᱟᱹᱨ ᱠᱮᱜᱼᱟᱢ, ᱟᱨ ᱵᱟᱝ ᱪᱷᱟᱹᱛᱤᱠ ᱥᱟᱶᱛᱟ ᱨᱮᱢ ᱢᱮᱥᱟᱭᱮᱱᱟ, ᱛᱚᱵᱮ ᱤᱱ ᱦᱤᱞᱳᱜ ᱫᱚ ᱟᱢ ᱫᱚ ᱱᱚᱣᱟ ᱥᱟᱶᱛᱟ ᱨᱤᱱᱤᱡ ᱢᱤᱫᱴᱟᱝ ᱠᱚᱠᱚᱭ ᱡᱩᱜᱤᱢ ᱥᱟᱡᱟᱜᱼᱟ᱾ ᱟᱢᱟᱜ ᱥᱟᱶᱛᱟ, ᱟᱢᱟᱜ ᱩᱯᱨᱩᱢ ᱪᱮᱫ ᱠᱟᱱᱟ, ᱟᱢ ᱜᱮ ᱵᱟᱢ ᱴᱷᱤᱠᱟᱹ ᱫᱟᱲᱮᱭᱟᱜᱼᱟ᱾ ᱚᱱᱟᱛᱮ ᱡᱤᱛᱩ ᱫᱟ, ᱟᱯᱮ ᱞᱮᱠᱟᱱ ᱦᱚᱲ ᱠᱚ ᱱᱤᱱᱟᱹᱜ ᱠᱟᱛᱷᱟᱧ ᱢᱮᱛᱟ ᱯᱮᱭᱟ, ᱟᱨ ᱵᱟᱝ ᱥᱟᱱᱟᱢ ᱥᱟᱱᱛᱟᱲ ᱵᱚᱭᱦᱟ ᱢᱤᱥᱤ ᱠᱚ ᱱᱤᱱᱟᱹᱜ ᱠᱟᱛᱷᱟᱧ ᱢᱮᱛᱟ ᱯᱮᱭᱟ, ᱪᱤᱨᱜᱟᱹᱞᱚᱜ ᱯᱮ᱾ ᱥᱟᱱᱛᱟᱲ ᱥᱚᱢᱟᱡᱽ ᱨᱮᱵᱚᱱ ᱡᱟᱱᱟᱢ ᱟᱠᱟᱱᱟ, ᱟᱵᱚᱣᱟᱜ ᱥᱟᱶᱛᱟ ᱪᱤᱠᱟᱹ ᱛᱮᱵᱚᱱ ᱵᱟᱧᱪᱟᱣᱟ, ᱟᱵᱚᱣᱟᱜ ᱫᱟᱭᱤᱛᱛᱚ ᱱᱚᱣᱟ ᱫᱚ᱾ 2025 ᱥᱩᱫᱷᱟᱹ ᱡᱟᱦᱟᱸ ᱞᱮᱠᱟ ᱨᱮᱜᱮ ᱜᱤᱫᱟᱹᱨ ᱯᱤᱫᱟᱹᱨ ᱡᱷᱚᱛᱚ ᱦᱚᱲ ᱚᱞᱚᱜ ᱵᱚᱱ ᱪᱮᱫ ᱦᱚᱪᱚ ᱠᱚᱣᱟ ᱚᱞ ᱪᱤᱠᱤ ᱛᱮ᱾ ᱡᱩᱫᱤ ᱱᱚᱣᱟ ᱠᱟᱹᱢᱤ ᱵᱚᱱ ᱠᱚᱨᱟᱣ ᱠᱮᱜᱼᱟ, ᱛᱚᱵᱮ ᱟᱵᱚᱣᱟᱜ ᱢᱤᱥᱚᱱ ᱢᱤᱫ ᱫᱤᱱ ᱦᱤᱞᱳᱜ ᱥᱟᱠᱥᱮᱥᱚᱜᱼᱟ᱾ ᱟᱨ ᱡᱩᱫᱤ ᱰᱟᱹᱝᱨᱤ ᱜᱩᱯᱤ, ᱢᱮᱨᱚᱢ ᱜᱩᱯᱤ ᱱᱚᱝᱠᱟ ᱵᱚᱱ ᱵᱷᱮᱡᱟ ᱠᱚᱣᱟ ᱦᱟᱱᱟ ᱱᱟᱣᱟ ᱠᱟᱹᱢᱤ, ᱛᱚᱵᱮ ᱛᱤᱥ ᱨᱮᱦᱚᱸ ᱱᱚᱣᱟ ᱢᱤᱥᱚᱱ ᱫᱚ ᱵᱟᱝ ᱥᱟᱠᱥᱮᱥᱚᱜᱼᱟ ᱟᱨ ᱟᱵᱚᱣᱟᱜ ᱥᱟᱶᱛᱟ ᱜᱮ ᱯᱟᱹᱪᱷᱞᱟᱹ ᱥᱮᱫ ᱨᱮ ᱛᱟᱦᱮᱸ ᱫᱚᱦᱚᱜᱼᱟ᱾ ᱦᱳᱭᱟ ᱨᱚᱜᱷᱩ, ᱤᱧ ᱦᱚᱸ ᱟᱹᱰᱤ ᱢᱟᱨᱟᱝ ᱤᱧ ᱵᱷᱩᱞ ᱞᱮᱜᱼᱟ᱾ ᱦᱟᱺᱰᱤ ᱯᱟᱹᱨᱣᱟᱹ ᱧᱩ ᱠᱟᱛᱮᱫ ᱚᱱᱟ ᱨᱮᱜᱮᱧ ᱩᱱᱩᱢ ᱛᱷᱤᱨᱚᱜ ᱠᱟᱱ ᱛᱟᱦᱮᱸᱜᱼᱟ, ᱢᱮᱱᱠᱷᱟᱱ ᱱᱤᱛᱚᱜ ᱱᱟᱥᱮ ᱱᱟᱥᱮ ᱛᱮ ᱵᱚᱦᱚᱜ ᱨᱮ ᱵᱩᱫᱷᱤ ᱵᱚᱞᱚᱣᱟᱹᱧ ᱠᱟᱱᱟ᱾ ᱛᱮᱦᱮᱧ ᱠᱷᱚᱡ ᱤᱧ ᱦᱟᱺᱰᱤ ᱯᱟᱹᱨᱣᱟᱹ ᱯᱩᱨᱟᱹᱧ ᱵᱟᱹᱜᱤ ᱩᱛᱟᱹᱨᱟ ᱟᱨ ᱤᱧᱤᱡ ᱠᱩᱲᱤ ᱜᱤᱫᱽᱨᱟᱹ ᱤᱧ ᱚᱞᱚᱜ ᱤᱧ ᱵᱷᱮᱡᱟᱭᱟ᱾ 2025 ᱥᱩᱫᱷᱟᱹ ᱤᱧ ᱞᱮᱠᱟᱜᱮ ᱥᱟᱱᱟᱢ ᱠᱚ ᱡᱟᱦᱟᱸᱭ ᱠᱚᱜᱮᱧ ᱧᱟᱢ ᱠᱚᱣᱟ, ᱩᱱᱠᱩ ᱠᱚᱧ ᱢᱮᱛᱟ ᱠᱚᱣᱟ, ᱟᱯᱮ ᱨᱮᱱ ᱜᱤᱫᱽᱨᱟᱹ ᱦᱚᱸ ᱚᱞᱚᱜ ᱵᱷᱮᱡᱟ ᱠᱚᱯᱮ᱾ ᱟᱨ 2025 ᱛᱮ ᱱᱚᱣᱟ ᱚᱞ ᱪᱤᱠᱤ ᱢᱤᱥᱚᱱ ᱫᱚ ᱟᱵᱚ ᱠᱚ ᱢᱮᱥᱟ ᱠᱟᱛᱮᱫ ᱜᱮᱵᱚᱱ ᱥᱟᱠᱥᱮᱥ ᱦᱚᱪᱚᱭᱟ᱾ ᱵᱤᱴᱤ, ᱟᱢ ᱫᱚ ᱫᱩ ᱥᱠᱩᱞ ᱛᱮ ᱪᱟᱞᱟᱜ ᱢᱮ, ᱢᱮᱨᱚᱢ ᱫᱚ ᱤᱧᱤᱧ ᱜᱩᱯᱤ ᱠᱚᱣᱟ ᱦᱟᱸᱜ᱾ ᱟᱨ ᱢᱚᱱᱮ ᱮᱢ ᱠᱟᱛᱮᱫ ᱚᱞᱚᱜ ᱛᱟᱞᱟᱝ ᱢᱮ ᱵᱤᱴᱤ, ᱢᱚᱱᱮ ᱮᱢ ᱠᱟᱛᱮᱫ ᱚᱞᱚᱜ ᱛᱟᱞᱟᱝ ᱢᱮ᱾ ᱦᱳᱭ ᱵᱟ, ᱤᱧ ᱫᱚ ᱛᱚᱵᱮ ᱥᱠᱩᱞᱤᱧ ᱪᱟᱞᱟᱜ ᱠᱟᱱᱟ ᱟᱨ ᱢᱚᱱᱮ ᱮᱢ ᱠᱟᱛᱮ ᱤᱧ ᱚᱞᱚᱜᱼᱟ᱾ ᱟᱪᱪᱷᱟ ᱨᱚᱜᱷᱩ, ᱤᱧ ᱢᱟᱧ ᱵᱩᱡᱷᱟᱹᱣ ᱠᱮᱜᱼᱟ, ᱢᱮᱱᱠᱷᱟᱱ ᱟᱵᱚ ᱥᱟᱶᱛᱟ ᱨᱤᱱ ᱦᱚᱲ ᱱᱚᱣᱟ ᱠᱟᱛᱷᱟ ᱠᱚ ᱵᱩᱡᱷᱟᱹᱣ ᱫᱟᱲᱮᱭᱟᱜᱼᱟ ᱛᱚ? ᱮᱭᱟ, ᱪᱮᱫᱟᱜ ᱵᱟᱠᱚ ᱵᱩᱡᱷᱟᱹᱣᱟ ᱡᱤᱛᱩ ᱫᱟ? ᱱᱚᱣᱟ ᱚᱞᱪᱤᱠᱤ ᱢᱤᱥᱚᱱ 2025 ᱫᱚ ᱟᱵᱚ ᱥᱟᱱᱛᱟᱲ ᱥᱚᱢᱟᱡᱽ ᱵᱟᱠᱷᱨᱟ᱾ ᱡᱩᱫᱤ ᱥᱟᱱᱛᱟᱲ ᱦᱚᱯᱚᱱ ᱦᱩᱭ ᱠᱟᱛᱮᱫ ᱱᱚᱣᱟ ᱢᱤᱥᱚᱱ ᱵᱟᱵᱚᱱ ᱡᱤᱛᱠᱟᱹᱨ ᱦᱚᱪᱚᱭᱟ, ᱛᱚᱵᱮ ᱥᱟᱱᱛᱟᱲ ᱡᱟᱹᱛᱤ ᱨᱮ ᱡᱟᱱᱟᱢ ᱠᱟᱛᱮᱫ ᱟᱹᱰᱤ ᱢᱟᱨᱟᱝ ᱵᱚᱱ ᱵᱷᱩᱞ ᱠᱟᱜᱼᱟ᱾ ᱚᱱᱟᱛᱮ ᱟᱵᱚ ᱥᱟᱶᱛᱟ ᱨᱤᱱ ᱥᱟᱱᱟᱢ ᱠᱷᱮᱨᱣᱟᱲ ᱢᱟᱹᱱᱢᱤ ᱠᱚᱧ ᱢᱮᱛᱟ ᱯᱮ ᱠᱟᱱᱟ, ᱚᱞᱪᱤᱠᱤ ᱢᱤᱥᱚᱱ 2025 ᱫᱚ ᱟᱵᱚ ᱠᱚ ᱢᱮᱥᱟ ᱠᱟᱛᱮᱫ ᱜᱮ ᱡᱤᱛᱠᱟᱹᱨ ᱦᱩᱭ ᱟᱵᱚᱱᱟ᱾ ᱡᱩᱫᱤ 2025 ᱥᱩᱫᱷᱟᱹ ᱡᱷᱚᱛᱚ ᱦᱚᱲ, ᱡᱷᱚᱛᱚ ᱟᱹᱛᱩ ᱨᱤᱱ ᱦᱚᱲ, ᱡᱷᱚᱛᱚ ᱢᱟᱹᱱᱢᱤ ᱚᱞᱪᱤᱠᱤ ᱛᱮ ᱚᱞᱚᱜ ᱡᱩᱫᱤ ᱵᱚᱱ ᱪᱮᱫ ᱠᱮᱜᱼᱟ, ᱛᱚᱵᱮ ᱱᱚᱣᱟ ᱫᱚ ᱟᱹᱰᱤ ᱢᱟᱨᱟᱝ ᱡᱤᱛᱠᱟᱹᱨ ᱟᱵᱚ ᱥᱟᱶᱛᱟ ᱵᱟᱠᱷᱨᱟ᱾ ᱟᱨ ᱱᱤᱛᱚᱜ ᱡᱟᱦᱟᱸ ᱠᱚ ᱠᱟᱛᱷᱟᱧ ᱢᱮᱛᱟᱜ ᱯᱮᱭᱟ, ᱱᱚᱣᱟ ᱠᱚ ᱠᱟᱛᱷᱟ ᱫᱚ ᱠᱚᱢᱮᱰᱤ ᱞᱮᱠᱟᱛᱮ ᱟᱞᱚᱯᱮ ᱵᱷᱟᱹᱵᱤᱭ ᱛᱟᱵᱚᱱᱟ᱾ ᱱᱚᱣᱟ ᱠᱟᱛᱷᱟ ᱫᱚ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱠᱟᱛᱷᱟ ᱪᱮᱛᱟᱱ ᱨᱮ ᱠᱟᱹᱴᱤᱡ ᱡᱷᱚᱛᱚ ᱦᱚᱲ ᱜᱮ ᱩᱭᱦᱟᱹᱨ ᱛᱟᱵᱚᱱ ᱯᱮ᱾